ᱟᱹᱵᱤᱱᱟᱜ ᱜᱮ ᱫᱳᱥ ᱢᱟ᱾ ᱚᱠᱚᱭᱟᱜ ᱫᱳᱥ ᱠᱟᱱᱟ? ᱩᱠᱩᱨᱤᱡ? ᱡᱩᱫᱤ ᱵᱟᱹᱵᱤᱱ ᱞᱟᱹᱭ ᱫᱟᱲᱮᱭᱟᱜᱼᱟ᱾ ᱦᱟᱱᱦᱟᱨ ᱛᱮᱫ ᱫᱚ ᱠᱤᱢᱤᱱ ᱛᱮ ᱵᱤᱨᱩᱫ ᱟᱨ ᱠᱤᱢᱤᱱ ᱛᱮᱫ ᱫᱚ ᱦᱟᱱᱦᱟᱨ ᱛᱮ ᱵᱤᱨᱩᱫ᱾ ᱦᱚᱯᱚᱱ ᱫᱚ ᱟᱯᱟᱛ ᱵᱤᱨᱩᱫ ᱟᱨ ᱟᱯᱟᱛ ᱫᱚ ᱦᱚᱯᱚᱱ ᱵᱤᱨᱩᱫ᱾ ᱚᱱᱟ ᱜᱷᱟᱨᱚᱸᱡᱽ ᱨᱮ ᱢᱚᱬᱮ ᱦᱚᱲ ᱠᱚ ᱛᱟᱦᱮᱱ ᱠᱷᱟᱡ ᱛᱚ ᱵᱟᱨ ᱦᱚᱲ ᱫᱚ ᱯᱮ ᱦᱚᱲ ᱩᱯᱚᱨ ᱨᱮ ᱟᱨ ᱯᱮ ᱦᱚᱲ ᱫᱚ ᱵᱟᱨ ᱦᱚᱲ ᱩᱯᱚᱨ ᱛᱮᱠᱚ ᱛᱤᱸᱜᱩᱱᱟ᱾ ᱛᱚ ᱱᱚᱣᱟ ᱫᱚ ᱩᱱᱠᱩ ᱦᱚᱲ ᱞᱟᱹᱜᱤᱫ ᱚᱞ ᱠᱟᱱᱟ ᱡᱟᱦᱟᱸ ᱫᱚ ᱱᱤᱛᱚᱜ ᱚᱱᱟ ᱜᱷᱟᱨᱚᱸᱡᱽ ᱨᱮ ᱵᱮᱥᱩᱞᱩᱠ ᱦᱩᱭᱩᱜ ᱠᱟᱱ᱾ ᱵᱮᱥᱩᱞᱩᱠ ᱢᱟ ᱦᱩᱭ ᱢᱟ ᱦᱩᱭ ᱠᱟᱱ ᱜᱮᱭᱟ, ᱢᱮᱱᱠᱷᱟᱱ ᱱᱤᱛᱚᱜ ᱟᱵᱚ ᱵᱚᱱ ᱵᱟᱲᱟᱭ ᱫᱟᱲᱮᱭᱟᱜ ᱠᱟᱱᱟ ᱚᱱᱟ ᱫᱚ ᱥᱟᱹᱨᱤ ᱥᱮ ᱥᱟᱪᱟᱭ ᱜᱷᱚᱴᱚᱱᱟ ᱠᱟᱱᱟ, ᱚᱠᱟ ᱡᱟᱭᱜᱟ ᱨᱮ ᱠᱟᱱᱟ, ᱚᱠᱟ ᱡᱟᱭᱜᱟ ᱨᱮ ᱫᱚ ᱵᱟᱝ ᱠᱟᱱᱟ᱾ ᱪᱮᱫᱟᱜ ᱡᱮ ᱟᱵᱚ ᱛᱮᱦᱮᱧ ᱵᱚᱱ ᱜᱟᱯᱟᱞᱢᱟᱨᱟᱜ ᱠᱟᱱ, ᱱᱚᱣᱟ ᱫᱚ ᱮᱦᱚᱵ ᱠᱷᱚᱱ ᱢᱩᱪᱟᱹᱫ ᱦᱟᱹᱵᱤᱡ ᱡᱚᱲᱟᱣ ᱟᱠᱟᱱ ᱛᱟᱦᱮᱸ ᱛᱟᱵᱚᱱ ᱯᱮ᱾ ᱪᱮᱫᱟᱜ ᱡᱮ ᱛᱮᱦᱮᱧᱟᱜ ᱵᱷᱤᱰᱤᱭᱳ ᱫᱚ ᱚᱱᱠᱟᱱ ᱵᱷᱤᱰᱤᱭᱳ ᱠᱟᱱᱟ ᱡᱟᱦᱟᱸ ᱫᱚ ᱟᱹᱣᱲᱤ ᱥᱟᱹᱣᱲᱤ ᱵᱷᱤᱰᱤᱭᱳ ᱫᱚ ᱵᱟᱝ ᱠᱟᱱᱟ᱾ ᱪᱮᱫᱟᱜ ᱡᱮ ᱛᱮᱦᱮᱧᱟᱜ ᱵᱷᱤᱰᱤᱭᱳ ᱫᱚ ᱟᱹᱰᱤ ᱞᱟᱹᱠᱛᱤᱭᱟᱱ ᱵᱷᱤᱰᱤᱭᱳ ᱠᱟᱱᱟ, ᱡᱟᱛᱮ ᱱᱚᱣᱟ ᱠᱚ ᱧᱮᱞ ᱠᱟᱛᱮ ᱟᱯᱮ ᱯᱮ ᱪᱮᱦᱟᱜ ᱛᱟᱵᱚᱱᱟ᱾ ᱥᱟᱱᱟᱢ ᱠᱚ ᱡᱤᱥᱩ ᱢᱟᱨᱟᱝ, ᱡᱤᱥᱩ ᱢᱮᱛᱟ ᱠᱚᱣᱟ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳ ᱥᱟᱯᱲᱟᱣ ᱠᱟᱛᱮ ᱦᱮᱡ ᱠᱟᱱᱟ᱾ ᱚᱱᱟ ᱜᱷᱟᱨᱚᱸᱡᱽ ᱨᱮᱱ ᱵᱟᱹᱦᱩ ᱠᱩᱲᱤ ᱩᱞᱴᱟᱹᱣ ᱛᱮ ᱟᱡ ᱜᱮ ᱨᱟᱸᱜᱟᱣ ᱠᱟᱱᱟ, ᱪᱮᱫᱟᱜ ᱡᱮ ᱟᱭᱟᱜ ᱵᱷᱩᱞ ᱟᱡ ᱵᱟᱭ ᱥᱤᱠᱟᱹᱨᱮᱫ ᱠᱟᱱᱟ ᱡᱮ ᱤᱧ ᱪᱮᱫ ᱤᱧ ᱫᱚᱥ ᱠᱟᱫᱟ ᱟᱨ ᱪᱮᱫ ᱫᱚ ᱵᱟᱝ᱾ ᱱᱩᱠᱩ ᱠᱚ ᱯᱨᱩᱯᱷ ᱫᱟᱲᱮᱭᱟᱜ ᱠᱟᱱᱟ ᱥᱮᱠᱚ ᱥᱟᱵ ᱧᱟᱢ ᱠᱟᱜ ᱠᱤᱱᱟ, ᱮᱱᱛᱮ ᱨᱮᱦᱚᱸ ᱩᱱᱤ ᱵᱟᱭ ᱦᱟᱨ ᱢᱟᱱᱟᱜ ᱠᱟᱱᱟ᱾ ᱛᱚᱵᱮ ᱠᱷᱟᱱ ᱱᱩᱭ ᱫᱚ ᱪᱮᱫ ᱵᱚᱱ ᱢᱮᱱ ᱠᱮᱭᱟ? ᱟᱫᱚ ᱚᱱᱟ ᱤᱭᱟᱹᱛᱮ ᱟᱯᱮ ᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ, ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱪᱮᱫᱟᱜ ᱡᱮ ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ᱾ ᱚᱱᱟ ᱠᱷᱟᱹᱛᱤᱨ ᱛᱮ ᱟᱯᱮ ᱴᱷᱮᱱ ᱱᱮᱦᱚᱨ ᱛᱟᱦᱮᱱ ᱠᱟᱱᱟ ᱡᱟᱛᱮ ᱵᱤᱱᱟᱹ ᱥᱠᱤᱯ ᱠᱟᱛᱮ ᱵᱚᱱ ᱧᱮᱞ ᱢᱟ᱾ ᱫᱮᱞᱟ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱵᱤᱱ ᱞᱟᱡᱟᱜ ᱠᱟᱱᱟ, ᱮᱱᱟᱝ ᱵᱟᱵᱤᱱ ᱞᱟᱡᱟᱣ ᱞᱮᱱᱟ? ᱦᱮᱸ, ᱟᱹᱵᱤᱱ ᱵᱩᱡᱷᱟᱹᱣ ᱵᱤᱱ᱾ ᱰᱟᱺᱜᱩᱣᱟᱹ ᱠᱩᱲᱤ ᱠᱟᱱᱟ ᱵᱤᱱ, ᱵᱩᱡᱷᱟᱹᱣ ᱵᱤᱱ᱾ ᱟᱸᱡᱚᱢ ᱵᱤᱱ, ᱟᱸᱡᱚᱢ ᱵᱤᱱ, ᱟᱸᱡᱚᱢ ᱵᱤᱱ, ᱵᱟᱹᱵᱤᱱ ᱵᱟᱲᱟᱭᱟ, ᱵᱟᱹᱦᱩ ᱠᱩᱲᱤ ᱠᱟᱱᱟ ᱵᱤᱱ᱾ ᱵᱟᱝ, ᱟᱹᱵᱤᱱ ᱵᱤᱱ ᱞᱟᱹᱭ ᱞᱮᱭᱟ ᱡᱮ ᱫᱩᱠ ᱨᱮ ᱢᱮᱱᱟᱜ ᱞᱮᱭᱟ ᱢᱮᱱᱛᱮ? ᱦᱮᱸ? ᱠᱷᱟᱹᱞᱤ ᱠᱷᱚᱵᱚᱨ ᱟᱯᱮ ᱢᱤᱫ ᱫᱷᱟᱣ ᱡᱚᱵᱟᱵ ᱯᱮ ᱮᱢ ᱞᱮᱜᱼᱟ ᱢᱚᱪᱟᱨᱮ? ᱛᱤᱥ ᱦᱚᱸ? ᱦᱮᱸ? ᱛᱤᱥ ᱦᱚᱸ ᱵᱤᱱ ᱠᱷᱚᱵᱚᱨ ᱞᱮᱭᱟ? ᱪᱮᱫ ᱵᱟᱹᱞᱤᱧ ᱞᱟᱹᱭ ᱠᱟᱜ? ᱚᱱᱟ ᱢᱤᱫ ᱫᱷᱟᱣ, ᱦᱟᱡᱟᱨ ᱫᱷᱟᱣ ᱞᱤᱧ ᱢᱮᱱ ᱟᱠᱟᱫ᱾ ᱢᱤᱫ ᱫᱷᱟᱣ ᱵᱟᱹᱵᱤᱱ ᱞᱟᱹᱭ ᱠᱟᱜ᱾ ᱢᱤᱫ ᱫᱷᱟᱣ ᱦᱚᱸ ᱵᱟᱹᱵᱤᱱ ᱞᱟᱹᱭ ᱠᱟᱜ᱾ ᱛᱚᱞ ᱢᱮ, ᱛᱚᱞ ᱢᱮ, ᱛᱚᱞ ᱢᱮ᱾ ᱵᱟᱱᱟ ᱦᱚᱲ ᱛᱚᱞ ᱠᱤᱱ ᱵᱤᱱ᱾ ᱛᱚᱞ ᱠᱚᱯᱮ ᱛᱚ᱾ ᱚᱲᱟᱜ ᱵᱚᱱ ᱦᱚᱪᱚᱭᱟ᱾ ᱱᱤᱛᱚᱜ ᱤᱧ ᱵᱷᱩᱞ ᱥᱮ ᱵᱟᱹᱧ ᱵᱷᱩᱞ ᱟᱠᱟᱫ, ᱠᱷᱟᱹᱞᱤ ᱟᱹᱛᱷᱟᱹᱲᱤ ᱨᱚᱲ ᱞᱮᱠᱷᱟᱱ ᱟᱹᱛᱷᱟᱹᱲᱤ ᱨᱚᱲ ᱢᱤᱫᱴᱮᱱ ᱵᱷᱩᱞ, ᱩᱱ ᱴᱷᱮᱱ ᱜᱮ ᱢᱚᱱᱮ ᱦᱚᱭ ᱪᱮᱫ ᱞᱮ ᱵᱩᱡᱷᱟᱹᱣᱟ? ᱞᱟᱹᱭ ᱠᱟᱜ᱾ ᱪᱟᱞᱟᱣ ᱞᱮᱱᱟ ᱵᱤᱱ? ᱞᱟᱹᱭ ᱠᱟᱜ ᱵᱤᱱ᱾ ᱚᱠᱟ ᱨᱮᱞᱤᱧ ᱪᱟᱞᱟᱜᱼᱟ? ᱚᱠᱟ ᱨᱮᱞᱤᱧ ᱪᱟᱞᱟᱜᱼᱟ? ᱫᱟᱞ ᱛᱚᱞ ᱠᱟᱛᱮ ᱢᱤᱫ ᱫᱤᱱ ᱠᱟᱛᱷᱟ ᱵᱤᱱ ᱨᱚᱲ ᱟᱠᱟᱫᱼᱟ? ᱦᱮᱸ? ᱪᱮᱫᱟᱜ ᱱᱚᱰᱮ ᱫᱚ ᱚᱠᱚᱭ ᱦᱮᱡ ᱠᱟᱛᱮ ᱚᱠᱟ ᱴᱷᱮᱱ ᱵᱤᱱ ᱞᱟᱹᱭ ᱠᱟᱜ? ᱚᱠᱟ ᱴᱷᱮᱱ ᱵᱤᱱ ᱞᱟᱹᱭ ᱠᱟᱜ? ᱦᱟᱡᱟᱨ ᱫᱷᱟᱣ ᱞᱟᱹᱭ ᱠᱟᱜ᱾ ᱟᱹᱞᱤᱧᱟᱜ ᱫᱚᱥ ᱯᱮ ᱵᱟᱯᱮ ᱵᱩᱡᱷᱟᱹᱣᱟ᱾ ᱵᱟᱝᱟ, ᱱᱚᱰᱮ ᱫᱚ ᱚᱠᱚᱭ ᱦᱮᱡ ᱠᱟᱛᱮ ᱜᱟᱞᱢᱟᱨᱟᱣ ᱯᱮ ᱛᱟᱦᱮᱸᱫ? ᱜᱟᱞᱢᱟᱨᱟᱣ ᱫᱚ ᱪᱤᱠᱟᱹᱱᱟ? ᱟᱯᱮ ᱢᱟ ᱵᱷᱟᱹᱜᱽᱱᱟᱹ ᱢᱟ ᱵᱷᱩᱞ ᱢᱟ ᱵᱟᱯᱮ ᱥᱟᱵᱟ, ᱤᱧᱟᱜ ᱫᱚᱥ ᱯᱮ ᱧᱮᱞ ᱟᱠᱟᱫᱼᱟ᱾ ᱟᱫᱚ ᱟᱹᱵᱤᱱᱟᱜ ᱜᱮ ᱫᱚᱥ ᱢᱟ᱾ ᱚᱱᱟ ᱜᱮ᱾ ᱢᱤᱫ ᱫᱚᱥ ᱫᱚ ᱟᱹᱵᱤᱱᱟᱜ ᱜᱮ᱾ ᱟᱹᱜᱩ ᱠᱟᱱ ᱫᱚ᱾ ᱟᱹᱞᱤᱧ ᱫᱚ ᱟᱹᱵᱤᱱᱟᱜ ᱜᱮ ᱫᱚᱥ ᱢᱟ᱾ ᱟᱹᱵᱤᱱᱟᱜ ᱜᱮ ᱫᱚᱥ ᱢᱟ᱾ ᱚᱠᱚᱭᱟᱜ ᱫᱚᱥ ᱠᱟᱱᱟ? ᱩᱠᱩᱨᱤᱡ? ᱡᱩᱫᱤ ᱵᱟᱹᱵᱤᱱ ᱞᱟᱹᱭ ᱫᱟᱲᱮᱭᱟᱜᱼᱟ᱾ ᱟᱨᱮ ᱭᱟ, ᱜᱚᱞᱤ ᱠᱷᱩᱱᱴᱤ ᱱᱚᱰᱮ ᱪᱮᱫ ᱠᱟᱱᱟ? ᱟᱨᱮ ᱭᱟ, ᱯᱩᱲᱤᱭᱟᱹ ᱨᱮ, ᱯᱩᱲᱤᱭᱟᱹ ᱨᱮ ᱪᱚ, ᱯᱟᱨᱠᱚᱢ ᱚᱪᱚᱜ ᱯᱮ, ᱯᱟᱨᱠᱚᱢ ᱚᱪᱚᱜ ᱯᱮ᱾ ᱚᱱᱟ ᱯᱷᱳᱱ ᱤᱭᱟᱹ ᱢᱟ᱾ ᱯᱚᱡᱤᱥᱚᱱ ᱫᱚ, ᱯᱚᱡᱤᱥᱚᱱ ᱫᱚ, ᱯᱚᱡᱤᱥᱚᱱᱚᱜᱼᱟ᱾ ᱱᱚᱢᱵᱚᱨ ᱛᱚᱢ ᱞᱟᱹᱭ ᱫᱟᱲᱮᱭᱟᱜᱼᱟ? ᱱᱚᱢᱵᱚᱨ ᱞᱟᱹᱭ ᱵᱤᱱ, ᱱᱚᱢᱵᱚᱨ ᱞᱟᱹᱭ ᱵᱤᱱ᱾ ᱟᱞᱮ ᱞᱮ ᱯᱷᱳᱱᱮᱜᱼᱟ᱾ ᱠᱚᱞᱮᱫ ᱠᱚᱣᱟ, ᱠᱚᱞᱮᱫ ᱠᱚᱣᱟ᱾ ᱛᱚ ᱛᱮᱦᱮᱧᱟᱜ ᱜᱷᱚᱴᱚᱱᱟ ᱚᱠᱟ ᱦᱩᱭ ᱠᱟᱱᱟ, ᱚᱱᱟ ᱫᱚ ᱥᱟᱪᱟᱭ ᱜᱷᱚᱴᱚᱱᱟ ᱠᱟᱱᱟ᱾ ᱛᱚ ᱱᱚᱣᱟ ᱫᱚ ᱚᱠᱟ ᱡᱟᱭᱜᱟ ᱨᱮ ᱠᱟᱱᱟ, ᱚᱱᱟ ᱫᱚ ᱵᱟᱝ ᱵᱟᱲᱟᱭ ᱠᱟᱱᱟ, ᱢᱮᱱᱠᱷᱟᱱ ᱟᱵᱚ ᱵᱚᱱ ᱵᱟᱲᱟᱭ ᱤᱥᱟᱹᱭ ᱜᱷᱟᱨᱚᱸᱡᱽ ᱨᱮᱭᱟᱜ ᱜᱷᱚᱴᱚᱱᱟ ᱠᱟᱱ ᱜᱮᱭᱟ, ᱡᱮ ᱵᱚᱞᱮ ᱚᱠᱟᱴᱟᱜ ᱫᱚ ᱞᱚᱴ ᱜᱷᱩᱴᱤ ᱨᱮᱭᱟᱜ ᱠᱟᱱᱟ᱾ ᱛᱚ ᱚᱱᱟ ᱫᱚ ᱥᱟᱯᱷᱟ ᱥᱟᱹᱯᱷᱤ ᱵᱟᱭᱵᱮᱞ ᱨᱮ ᱚᱞ ᱠᱟᱱᱟ, ᱟᱨ ᱚᱱᱟ ᱠᱚ ᱢᱩᱫᱽᱨᱮ ᱢᱤᱫ ᱦᱩᱠᱩᱢ ᱠᱟᱱᱟ, ᱟᱨ ᱚᱱᱟ ᱫᱚ ᱠᱟᱱᱟ ᱟᱞᱚᱢ ᱞᱚᱴ ᱜᱷᱩᱴᱤᱭᱟ᱾ ᱟᱵᱚ ᱫᱚ ᱪᱮᱫ ᱵᱚᱱ ᱪᱮᱠᱟᱭ ᱠᱟᱱᱟ? ᱢᱤᱫ ᱮᱴᱟᱜ ᱦᱚᱲ ᱥᱟᱶ ᱛᱮᱵᱚᱱ ᱞᱚᱴ ᱜᱷᱩᱴᱤᱜ ᱠᱟᱱᱟ᱾ ᱛᱚᱵᱮ ᱠᱷᱟᱱ ᱟᱵᱚ ᱫᱚ ᱪᱮᱫ ᱟᱢᱨᱮᱱ ᱡᱟᱶᱟᱭ ᱵᱤᱨᱩᱫᱷ ᱵᱟᱢ ᱠᱟᱹᱭᱜ ᱠᱟᱱᱟ? ᱛᱚ ᱡᱟᱦᱟᱸ ᱛᱤᱱᱟᱹᱜ ᱟᱢ ᱵᱟᱢ ᱞᱚᱴ ᱜᱷᱩᱴᱤ ᱟᱠᱟᱫ ᱨᱮᱦᱚᱸ, ᱡᱟᱦᱟᱸ ᱵᱟᱹᱲᱤᱡ ᱥᱟᱱᱟ ᱛᱮᱢ ᱠᱚᱭᱚᱜ ᱠᱮᱫᱮᱭᱟ, ᱛᱚ ᱚᱱᱟ ᱠᱟᱱ ᱜᱮᱭᱟ ᱞᱚᱴ᱾ ᱩᱱᱤ ᱛᱩᱞᱩᱡ ᱵᱟᱢ ᱞᱚᱴ ᱜᱷᱩᱴᱤ ᱟᱠᱟᱫ ᱨᱮᱦᱚᱸ, ᱮᱱᱨᱮᱦᱚᱸ ᱢᱟᱱᱮ ᱟᱢᱮᱢ ᱞᱚᱴ ᱜᱷᱩᱴᱤ ᱠᱮᱫ ᱜᱮᱭᱟ᱾ ᱛᱚ ᱚᱱᱮ ᱚᱱᱠᱟ ᱞᱮᱠᱟ ᱛᱮᱜᱮ ᱩᱱᱤ ᱠᱚᱭᱚᱜ ᱟᱭ ᱛᱮᱜᱮ, ᱚᱱᱮ ᱚᱱᱠᱟ ᱵᱟᱹᱲᱤᱡ ᱱᱚᱡᱚᱨ ᱛᱮ ᱠᱚᱭᱚᱜ ᱟᱭ ᱛᱮᱜᱮ ᱞᱚᱴ ᱜᱷᱩᱴᱤ ᱦᱩᱭᱩᱜ ᱠᱟᱱᱟ, ᱟᱨ ᱟᱢᱮᱢ ᱞᱚᱴ ᱜᱷᱩᱴᱤ ᱩᱛᱟᱹᱨ ᱠᱮᱫᱟ᱾ ᱛᱷᱚᱲᱟ ᱜᱟᱱ ᱟᱵᱚ ᱵᱩᱡᱷᱟᱹᱣ ᱨᱮᱭᱟᱜ ᱡᱟᱹᱨᱩᱲ ᱠᱟᱱ ᱛᱟᱵᱚᱱᱟ᱾ ᱦᱮᱸ, ᱵᱟᱭᱵᱮᱞ ᱨᱮ ᱥᱟᱯᱷᱟ ᱥᱟᱹᱯᱷᱤ ᱚᱞ ᱠᱟᱱᱟ, ᱱᱚᱣᱟ ᱠᱚᱫᱚ ᱡᱚᱛᱚ ᱢᱟᱱᱟ ᱜᱮᱭᱟ᱾ ᱛᱚ ᱮᱱᱛᱮ ᱨᱮᱦᱚᱸ ᱟᱵᱚ ᱱᱚᱝᱠᱟᱱᱟᱜ ᱵᱚᱱ ᱪᱟᱞᱟᱜ ᱠᱟᱱᱟ᱾ ᱪᱮᱫᱟᱜ? ᱪᱮᱫᱟᱜ ᱵᱚᱱ ᱪᱟᱞᱟᱜ ᱠᱟᱱᱟ ᱱᱚᱝᱠᱟ? ᱟᱫᱚᱢ ᱦᱚᱲ ᱫᱚ ᱵᱚᱞᱮ ᱠᱚ ᱞᱟᱹᱭᱟ, ᱵᱚᱞᱮ, "ᱩᱱᱤ ᱵᱟᱵᱟ ᱦᱚᱲ ᱢᱟ ᱵᱟᱹᱱᱩᱭ ᱛᱤᱧ, ᱪᱮᱫ ᱤᱧ ᱪᱤᱠᱟᱹᱭᱟ? ᱤᱧ ᱫᱚ ᱱᱚᱰᱮᱧ ᱯᱷᱤᱨᱤ ᱜᱮᱭᱟ᱾" ᱵᱟᱥ, ᱩᱱᱤ ᱫᱚ ᱨᱚᱝ ᱱᱟᱢᱵᱟᱨ ᱛᱮ ᱜᱟᱞᱢᱟᱨᱟᱜ ᱠᱟᱱᱟᱭ, ᱟᱨ ᱩᱱᱤ ᱫᱚ ᱵᱟᱝᱜᱮ ᱵᱟᱰᱟᱭ ᱦᱚᱪᱚᱜ ᱠᱟᱱᱟ, ᱟᱨᱮ ᱵᱟᱰᱟᱭ ᱦᱚᱪᱚᱜ ᱠᱟᱱ ᱨᱮᱦᱚᱸ ᱦᱚᱲᱮ ᱫᱷᱟᱢᱠᱟᱣ ᱠᱚᱣᱟ᱾ ᱟᱫᱚ ᱩᱱᱤ ᱟᱢᱨᱮᱱ ᱡᱟᱶᱟᱭ ᱚᱲᱟᱜ ᱠᱷᱚᱱ ᱢᱟᱭ ᱩᱰᱩᱠ ᱟᱠᱟᱱᱟ ᱟᱨ ᱵᱟᱨᱦᱮ ᱡᱟᱭᱜᱟ ᱨᱮ ᱜᱷᱟᱨᱚᱸᱡᱽ ᱨᱮ ᱞᱟᱹᱜᱤᱫ ᱛᱮ, ᱱᱟᱞᱦᱟ ᱛᱩᱢᱟᱹᱞ ᱞᱟᱹᱜᱤᱫ ᱛᱮ ᱪᱟᱞᱟᱣ ᱟᱠᱟᱱᱟ, ᱟᱨ ᱟᱢ ᱫᱚ ᱚᱱᱮ ᱚᱱᱠᱟᱢ ᱵᱮᱵᱚᱦᱟᱨᱮᱫ ᱠᱟᱱᱟ᱾ ᱦᱩᱭ ᱫᱟᱲᱮᱭᱟᱜᱼᱟ ᱢᱮᱱᱟᱭ ᱨᱮᱦᱚᱸ, ᱟᱵᱚ ᱵᱚᱱ ᱵᱟᱰᱟᱭ ᱜᱮᱭᱟ ᱡᱮ ᱟᱵᱚᱣᱟᱜ ᱵᱟᱯᱞᱟ ᱫᱚ ᱚᱠᱟ ᱞᱮᱠᱟᱛᱮ ᱥᱚᱱᱚᱛᱚᱜ ᱠᱟᱱᱟ᱾ ᱛᱚ ᱢᱟᱹᱡᱷᱤ ᱯᱟᱨᱟᱱᱤᱠ ᱦᱚᱛᱮ ᱛᱮ ᱦᱩᱭ ᱫᱟᱲᱮᱭᱟᱜᱼᱟ, ᱥᱟᱹᱠᱷᱤ ᱜᱚᱦᱟ, ᱠᱩᱲᱤ ᱥᱮᱫ ᱨᱮᱱ ᱠᱚᱲᱟ ᱥᱮᱫ ᱨᱮᱱ ᱜᱚᱜᱚ ᱵᱟᱵᱟ ᱢᱟᱠᱤᱱ ᱛᱟᱦᱮᱱ ᱜᱮᱭᱟ᱾ ᱟᱨ ᱚᱸᱰᱮ ᱫᱚ ᱯᱷᱟᱫᱟᱨ ᱦᱚᱛᱮ ᱛᱮ ᱵᱟᱝ ᱨᱮᱦᱚᱸ ᱯᱟᱥᱴᱚᱨ ᱦᱚᱛᱮ ᱛᱮ ᱦᱩᱭᱩᱜᱼᱟ᱾ ᱟᱵᱚ ᱤᱥᱚᱨ ᱵᱟᱵᱟ ᱥᱟᱢᱟᱝ ᱨᱮ ᱠᱤᱨᱭᱟᱹ ᱠᱚᱥᱚᱢ ᱡᱚᱢ ᱠᱟᱛᱮ ᱤᱥᱚᱨ ᱵᱟᱵᱟ ᱫᱚ ᱟᱵᱚᱣᱟᱜ ᱵᱟᱯᱞᱟᱭ ᱥᱚᱱᱚᱛᱮᱫ ᱠᱟᱱᱟ, ᱥᱚᱱᱚᱛᱮᱫ ᱠᱟᱱᱟᱭ᱾ ᱠᱟᱹᱭ ᱟᱹᱜᱩᱭᱤᱡ ᱫᱚ ᱮᱴᱟᱜ ᱦᱚᱲ ᱫᱚ ᱵᱟᱝ ᱠᱟᱱᱟ, ᱠᱟᱹᱭ ᱟᱹᱜᱩᱭᱤᱡ ᱫᱚ ᱟᱢ ᱠᱟᱱᱟᱢ᱾ ᱵᱟᱰᱟᱭ ᱜᱮᱭᱟᱵᱚᱱ, ᱜᱚᱜᱚ ᱦᱚᱲ ᱫᱚ ᱵᱚᱞᱮ ᱚᱲᱟᱜ ᱨᱮᱠᱚ ᱛᱟᱦᱮᱱᱟ ᱟᱨ ᱵᱟᱵᱟ ᱦᱚᱲ ᱫᱚ ᱠᱟᱹᱢᱤ ᱠᱚ ᱩᱰᱩᱠᱚᱜᱼᱟ ᱱᱟᱞᱦᱟ ᱛᱩᱢᱟᱹᱞ᱾ ᱦᱩᱭ ᱫᱟᱲᱮᱭᱟᱜᱼᱟ ᱩᱱᱤ ᱵᱤᱫᱮᱥ ᱡᱟᱭᱜᱟᱭ ᱪᱟᱞᱟᱣ ᱠᱟᱱᱟ, ᱦᱩᱭ ᱫᱟᱲᱮᱭᱟᱜᱼᱟ ᱚᱱᱟ ᱠᱚᱨᱮ ᱪᱟᱞᱟᱣ ᱠᱟᱱᱟ᱾ ᱟᱨ ᱟᱢ ᱢᱟ ᱚᱱᱮ ᱚᱱᱠᱟ, ᱟᱢ ᱠᱷᱟᱹᱛᱤᱨ ᱛᱮᱜᱮ ᱜᱷᱟᱨᱚᱸᱡᱽ ᱫᱩᱣᱟᱹᱨ ᱵᱮᱱᱟᱣ ᱠᱟᱱᱟ᱾ ᱟᱢᱮᱢ ᱵᱟᱲᱟᱭ ᱜᱮᱭᱟ, ᱮᱴᱟᱜ ᱵᱟᱵᱟ ᱦᱚᱲ ᱟᱢ ᱴᱷᱮᱱᱮ ᱦᱤᱡᱩᱜ ᱠᱟᱱᱟ, ᱛᱚ ᱟᱢ ᱞᱟᱹᱭ ᱢᱮ ᱪᱮᱫ ᱪᱤᱠᱟᱹᱜ ᱠᱟᱱᱟ, ᱪᱮᱫ ᱫᱚ ᱵᱟᱝ ᱪᱤᱠᱟᱹᱜ ᱠᱟᱱᱟ᱾ ᱩᱱᱤ ᱦᱚᱲᱮ ᱵᱩᱞᱟᱹᱣ ᱫᱤᱧ ᱠᱟᱱᱟ, ᱩᱱᱤ ᱵᱟᱵᱟ ᱦᱚᱲᱮ ᱵᱩᱞᱟᱹᱣ ᱫᱤᱧ ᱠᱟᱱᱟ, ᱚᱱᱟ ᱢᱟᱹᱡᱷᱤ ᱯᱟᱨᱟᱱᱤᱠ ᱴᱷᱮᱱ ᱞᱟᱹᱭ ᱢᱮ᱾ ᱦᱩᱭ ᱫᱟᱲᱮᱭᱟᱜᱼᱟ ᱩᱱᱠᱩ ᱴᱷᱮᱱ ᱵᱟᱢ ᱥᱟᱦᱚᱥ ᱫᱟ, ᱟᱢᱨᱮᱱ ᱦᱟᱱᱦᱟᱨ ᱢᱮ ᱴᱷᱮᱱ ᱞᱟᱹᱭ ᱢᱮ, ᱩᱱᱤ ᱴᱷᱮᱱᱮᱢ ᱥᱟᱦᱚᱥ ᱜᱮᱭᱟ᱾ ᱟᱨ ᱚᱱᱟ ᱫᱚ ᱪᱮᱫ ᱞᱮᱠᱟᱛᱮᱧ ᱢᱮᱱ ᱫᱟᱲᱮᱭᱟᱜ ᱠᱟᱱᱟ? ᱟᱢ ᱴᱷᱤᱠ ᱛᱟᱦᱮᱱ ᱢᱮ, ᱚᱠᱚᱭᱴᱟᱜ ᱦᱮᱨᱮᱞ ᱦᱚᱸ ᱵᱟᱭ ᱵᱟᱹᱲᱤᱡ ᱢᱮᱭᱟ, ᱚᱠᱚᱭᱴᱟᱜ ᱦᱮᱨᱮᱞ ᱦᱚᱸ ᱵᱟᱭ ᱵᱩᱞᱟᱹᱣ ᱢᱮ ᱞᱟᱹᱜᱤᱫ ᱛᱮ ᱵᱟᱭ ᱠᱩᱨᱩᱢᱩᱴᱩᱭᱟ᱾ ᱟᱢ ᱴᱷᱤᱠ ᱵᱟᱹᱱᱩᱜᱼᱟ, ᱮᱴᱟᱜ ᱦᱮᱨᱮᱞ ᱫᱚ ᱵᱩᱞᱟᱹᱣ ᱢᱮ ᱞᱟᱹᱜᱤᱫ ᱛᱮ ᱟᱹᱰᱤ ᱟᱞᱜᱟ ᱜᱮᱭᱟ᱾ ᱟᱢ ᱵᱩᱞᱟᱹᱣ ᱢᱮ ᱞᱟᱹᱜᱤᱫ ᱫᱚ ᱟᱢ ᱚᱲᱟᱜ ᱫᱩᱣᱟᱹᱨ ᱠᱷᱚᱱᱮᱢ ᱩᱰᱩᱠᱚᱜ ᱠᱟᱱᱟ, ᱠᱟᱛᱷᱟᱭ ᱮᱢᱟᱢ ᱠᱟᱱᱟ, ᱵᱟᱥ ᱟᱢ ᱦᱟᱸᱰᱮ ᱱᱟᱰᱮᱢ ᱧᱟᱯᱟᱢᱚᱜ ᱠᱟᱱᱟ᱾ ᱟᱨ ᱟᱢ ᱜᱮ ᱠᱷᱩᱫᱮᱢ ᱟᱹᱜᱩ ᱠᱟᱫᱮᱭᱟ, ᱚᱱᱟ ᱦᱚᱸᱠᱚ ᱞᱟᱹᱭᱮᱫ ᱠᱟᱱᱟ, ᱟᱢ ᱜᱮ ᱠᱷᱩᱫᱮᱢ ᱟᱹᱜᱩ ᱠᱟᱫᱮᱭᱟ᱾ ᱛᱚᱵᱮ ᱠᱷᱟᱱ ᱱᱚᱰᱮ ᱵᱩᱡᱷᱟᱹᱜ ᱠᱟᱱᱟ ᱟᱢ ᱫᱚ ᱛᱤᱱᱟᱹᱜ ᱥᱟᱦᱚᱥᱟᱱ ᱜᱚᱜᱚ ᱦᱚᱲ ᱠᱟᱱᱟᱢ ᱢᱮᱱᱛᱮ᱾ ᱱᱚᱰᱮ ᱧᱮᱞᱚᱜᱚᱜ ᱠᱟᱱᱟ ᱠᱟᱛᱷᱟ ᱠᱚ ᱩᱠᱩᱭᱮᱫ ᱠᱟᱱᱟ᱾ ᱠᱟᱛᱷᱟ ᱫᱚ ᱪᱮᱫ ᱞᱮᱠᱟ ᱛᱮᱠᱚ ᱩᱠᱩᱭᱮᱫ ᱠᱟᱱᱟ, ᱛᱚ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ᱾ ᱚᱠᱚᱭ ᱫᱚ ᱯᱚᱭᱥᱟ ᱛᱮᱱᱟᱜ ᱮ ᱨᱚᱲ ᱮᱫᱟ, ᱟᱨ ᱚᱠᱚᱭ ᱫᱚ ᱢᱮᱱᱮᱫ ᱠᱟᱱᱟ ᱛᱚᱞ ᱠᱤᱱ ᱯᱮ, ᱟᱨ ᱚᱠᱚᱭ ᱫᱚᱠᱚ ᱢᱮᱱᱮᱫ ᱠᱟᱱᱟ ᱟᱞᱚᱯᱮ ᱛᱚᱞ ᱠᱤᱱᱟ᱾ ᱥᱟᱶ ᱥᱟᱶᱛᱮ ᱱᱚᱣᱟ ᱪᱮᱫ ᱪᱤᱠᱟᱹᱜ ᱠᱟᱱᱟ ᱡᱮ ᱱᱚᱣᱟ ᱥᱳᱥᱟᱞ ᱢᱤᱰᱤᱭᱟ ᱨᱮᱠᱚ ᱟᱹᱜᱩᱭᱮᱫ ᱠᱟᱱᱟ᱾ ᱛᱚᱵᱮ ᱠᱷᱟᱱ ᱱᱚᱰᱮ ᱧᱮᱞᱚᱜᱚᱜ ᱠᱟᱱᱟ ᱱᱚᱣᱟ ᱚᱠᱟ ᱠᱚ ᱠᱟᱹᱢᱤᱭᱮᱫ ᱠᱟᱱᱟ, ᱱᱚᱣᱟ ᱫᱚ ᱥᱟᱹᱦᱤ ᱠᱚ ᱠᱟᱹᱢᱤ ᱠᱟᱱᱟ ᱥᱮ ᱜᱟᱞᱟᱛ, ᱚᱱᱟ ᱫᱚ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱡᱩᱫᱤ ᱢᱚᱡᱟᱜ ᱠᱟᱱ ᱠᱷᱟᱡ ᱚᱱᱟ ᱢᱟ ᱵᱮᱥ ᱠᱟᱛᱷᱟ ᱠᱟᱱ ᱜᱮᱭᱟ, ᱟᱨ ᱡᱩᱫᱤ ᱵᱟᱹᱲᱤᱡ ᱠᱟᱱ ᱠᱷᱟᱡ ᱫᱚ ᱚᱱᱟ ᱫᱚ ᱟᱯᱮ ᱜᱮ ᱵᱩᱡᱷᱟᱹᱣ ᱛᱟᱵᱚᱱ ᱯᱮ᱾ ᱛᱚ ᱤᱧᱟᱹᱜ ᱦᱤᱥᱟᱹᱵ ᱨᱮ ᱞᱮᱠᱟᱛᱮ ᱯᱟᱥᱮᱡ ᱟᱡ ᱡᱟᱶᱟᱭᱟᱜ ᱵᱷᱩᱞ ᱦᱚᱸ ᱢᱮᱱᱟᱜᱼᱟ᱾ ᱟᱡ ᱨᱮᱱ ᱵᱟᱹᱦᱩᱭ ᱢᱮᱱᱮᱫ ᱠᱟᱱᱟ, ᱛᱚ ᱤᱧᱟᱹᱜ ᱫᱚ ᱵᱷᱩᱞ ᱯᱮ ᱧᱟᱢ ᱮᱫᱟ, ᱟᱨ ᱱᱚᱰᱮᱱᱟᱜ ᱡᱟᱦᱟᱸ ᱦᱩᱭᱩᱜ ᱠᱟᱱ ᱚᱱᱟ ᱫᱚ ᱵᱷᱩᱞ ᱫᱚ ᱵᱟᱯᱮ ᱧᱮᱞᱮᱫ ᱠᱟᱱᱟ᱾ ᱛᱚ ᱱᱚᱰᱮ ᱵᱚᱱ ᱧᱮᱞᱮᱫ ᱠᱟᱱᱟ ᱚᱱᱟ ᱜᱷᱟᱨᱚᱸᱡᱽ ᱨᱮᱫᱚ ᱯᱟᱥᱮᱡ ᱯᱩᱨᱟᱹ ᱜᱚᱲᱵᱚᱲ ᱢᱮᱱᱟᱜᱼᱟ᱾ ᱛᱚᱵᱮ ᱡᱟᱹᱱᱤᱡ ᱜᱮ ᱱᱚᱝᱠᱟᱱ ᱠᱟᱛᱷᱟ ᱩᱰᱩᱠᱚᱜ ᱠᱟᱱᱟ᱾ ᱛᱚ ᱵᱟᱹᱦᱩ ᱠᱩᱲᱤᱭᱟᱜ ᱠᱟᱛᱷᱟ ᱦᱚᱸ ᱟᱸᱡᱚᱢ ᱡᱟᱹᱨᱩᱲᱟ᱾ ᱱᱚᱰᱮ ᱫᱚ ᱩᱱᱤ ᱵᱟᱹᱦᱩ ᱠᱩᱲᱤᱭᱟᱜ ᱫᱚᱥ ᱢᱚᱛᱚᱡ ᱫᱚ ᱵᱟᱹᱱᱩᱜᱼᱟ᱾ ᱟᱨ ᱟᱵᱚ ᱵᱚᱱ ᱵᱟᱰᱟᱭ ᱜᱮᱭᱟ, ᱟᱢ ᱵᱟᱹᱦᱩ ᱵᱟᱢ ᱫᱩᱞᱟᱹᱲᱮᱭᱟ, ᱛᱚᱵᱮ ᱠᱷᱟᱱ ᱟᱢ ᱫᱚ ᱚᱠᱟ ᱞᱮᱠᱟᱛᱮ ᱢᱟᱱᱟᱣ ᱢᱮᱭᱟ? ᱟᱢᱨᱮᱱ ᱵᱟᱹᱦᱩ ᱡᱚᱠᱷᱚᱱ ᱟᱢ ᱵᱟᱢ ᱫᱩᱞᱟᱹᱲᱮᱭᱟ, ᱛᱚᱵᱮ ᱠᱷᱟᱱ ᱟᱢᱨᱮᱱ ᱵᱟᱹᱦᱩ ᱫᱚ ᱟᱢ ᱪᱤᱠᱟᱛᱮ ᱢᱟᱱᱟᱣ ᱢᱮᱭᱟ? ᱚᱱᱟ ᱠᱷᱟᱹᱛᱤᱨ ᱛᱮᱜᱮ ᱱᱩᱭ ᱞᱟᱹᱭ ᱞᱟᱹᱜᱤᱫᱚᱜ ᱠᱟᱱᱟ, ᱟᱨ ᱱᱩᱭᱟᱜ ᱠᱟᱛᱷᱟ ᱵᱟᱯᱮ ᱫᱷᱮᱭᱟᱱᱟᱜ ᱠᱟᱱᱟ᱾ ᱟᱨ ᱚᱸᱰᱮᱱ ᱠᱚ ᱛᱤᱱᱟᱹᱜ ᱠᱚ ᱡᱟᱨᱣᱟ ᱠᱟᱱᱟ, ᱩᱱᱠᱩ ᱦᱚᱲ ᱪᱮᱫ ᱠᱚ ᱪᱤᱠᱟᱹᱭᱮᱫ ᱠᱟᱱᱟ? ᱡᱮ ᱚᱸᱰᱮ ᱩᱱᱤ ᱠᱚ ᱛᱚᱞᱮ ᱠᱟᱱᱟ, ᱩᱱᱠᱤᱱ ᱵᱟᱨ ᱦᱚᱲ ᱠᱚ ᱛᱚᱞᱮ ᱠᱟᱱᱟ᱾ ᱚᱠᱚᱭ ᱫᱚ ᱠᱟᱱᱟᱭ ᱦᱟᱸᱜ ᱵᱟᱨᱦᱮ ᱠᱷᱚᱱ ᱦᱤᱡᱩᱜ ᱦᱚᱲ, ᱱᱚᱰᱮ ᱦᱮᱡ ᱟᱠᱟᱱ ᱥᱮ ᱚᱱᱟ ᱜᱷᱟᱨᱚᱸᱡᱽ ᱨᱮ ᱪᱟᱞᱟᱣ ᱟᱠᱟᱱ ᱟᱨ ᱠᱚ ᱛᱚᱞ ᱠᱟᱜ ᱠᱤᱱ, ᱩᱱᱤᱭᱟᱜ ᱵᱷᱩᱞ ᱦᱚᱸ ᱢᱮᱱᱟᱜ ᱜᱮᱭᱟ᱾ ᱟᱢᱮᱢ ᱵᱟᱲᱟᱭ ᱜᱮᱭᱟ ᱵᱷᱟᱭ, ᱩᱱᱤ ᱫᱚ ᱢᱤᱫᱴᱮᱡ ᱵᱟᱹᱦᱩ ᱠᱩᱲᱤ ᱠᱟᱱᱟᱭ ᱟᱨ ᱟᱢ ᱫᱚ ᱢᱤᱫᱴᱮᱡ ᱰᱟᱺᱜᱩᱣᱟᱹ ᱠᱚᱲᱟ ᱠᱟᱱᱟᱢ᱾ ᱛᱚ ᱟᱢ ᱵᱟᱢ ᱦᱩᱫᱤᱥᱚᱜ ᱠᱟᱱᱟ ᱡᱮ ᱤᱧ ᱚᱸᱰᱮᱧ ᱪᱟᱞᱟᱜ ᱠᱟᱱᱟ ᱟᱨ ᱩᱱᱠᱤᱱᱟᱜ ᱜᱷᱟᱨᱚᱸᱡᱽ ᱫᱩᱣᱟᱹᱨ ᱤᱧ ᱜᱤᱧ ᱵᱟᱹᱲᱤᱡ ᱮᱫ ᱠᱟᱱᱟ ᱥᱮ? ᱩᱱᱤ ᱫᱚᱭ ᱨᱚᱲ ᱫᱟᱲᱮᱭᱟᱜᱼᱟᱭ, ᱦᱩᱭ ᱫᱟᱲᱮᱭᱟᱜᱼᱟ ᱩᱱᱤ ᱵᱟᱹᱦᱩ ᱠᱩᱲᱤᱭ ᱨᱚᱲ ᱫᱟᱲᱮᱭᱟᱜᱼᱟ, ᱟᱢ ᱵᱩᱡᱷᱟᱹᱣ ᱢᱮᱭᱟ᱾ ᱟᱢ ᱩᱱᱤ ᱴᱷᱮᱱᱮᱢ ᱪᱟᱞᱟᱜ ᱠᱟᱱᱟ, ᱪᱮᱫ ᱠᱷᱟᱹᱛᱤᱨ ᱛᱮᱢ ᱪᱟᱞᱟᱜ ᱠᱟᱱᱟ? ᱟᱢ ᱵᱟᱲᱟᱭ ᱜᱮᱭᱟᱢ ᱚᱱᱟ ᱜᱷᱟᱨᱚᱸᱡᱽ ᱨᱮᱱ ᱵᱟᱹᱦᱩ ᱠᱩᱲᱤ ᱠᱟᱱᱟᱭ, ᱟᱨ ᱟᱢ ᱪᱮᱫᱟᱜ ᱩᱱᱤ ᱵᱩᱞᱟᱹᱣ ᱞᱟᱹᱜᱤᱫ ᱮᱢ ᱠᱩᱨᱩᱢᱩᱴᱩᱭᱮ ᱠᱟᱱᱟ? ᱵᱟᱵᱟ ᱦᱚᱲ ᱦᱚᱸᱠᱚ ᱚᱱᱠᱟᱱ ᱜᱮᱭᱟ, ᱟᱭᱳ ᱦᱚᱲ ᱦᱚᱸᱠᱚ ᱚᱱᱠᱟᱱ ᱜᱮᱭᱟ᱾ ᱵᱟᱵᱟ ᱦᱚᱲ ᱦᱚᱸ ᱪᱮᱫ ᱢᱮᱱᱟ ᱟᱨ ᱟᱭᱳ ᱦᱚᱲ ᱦᱚᱸ ᱪᱮᱫ ᱢᱮᱱᱟ? ᱮᱴᱟᱜ ᱵᱟᱵᱟ ᱦᱚᱲ ᱧᱮᱞᱛᱮ ᱦᱮᱸ, ᱮᱴᱟᱜ ᱮᱴᱟᱜ ᱠᱚ ᱜᱩᱱᱟᱹᱱᱚᱜᱼᱟ᱾ ᱟᱨ ᱵᱟᱵᱟ ᱦᱚᱲ ᱦᱚᱸ ᱮᱴᱟᱜ ᱟᱭᱳ ᱦᱚᱲ ᱧᱮᱞᱛᱮ ᱮᱴᱟᱜ ᱮᱴᱟᱜ ᱠᱚ ᱜᱩᱱᱟᱹᱱᱚᱜᱼᱟ᱾ ᱟᱫᱚ ᱟᱢ ᱡᱚᱠᱷᱚᱱᱮᱢ ᱰᱟᱺᱜᱩᱣᱟᱹ ᱠᱚᱲᱟ ᱠᱟᱱᱟ, ᱟᱢ ᱫᱚ ᱮᱴᱟᱜ ᱠᱚᱢ ᱧᱟᱢ ᱫᱟᱲᱮᱭᱟᱠᱚᱣᱟ᱾ ᱱᱩᱭ ᱫᱚ ᱵᱟᱯᱞᱟ ᱟᱭᱳ ᱦᱚᱲ ᱠᱟᱱᱟᱭ, ᱪᱮᱫᱟᱜ ᱩᱱᱤᱢ ᱵᱩᱞᱟᱹᱣ ᱫᱮ ᱠᱟᱱᱟ? ᱵᱟᱲᱟᱭ ᱜᱮᱭᱟᱢ ᱩᱱᱤ ᱥᱚᱝᱥᱟᱨᱟᱱ ᱦᱚᱲ ᱠᱟᱱᱟᱭ᱾ ᱟᱵᱚ ᱛᱮᱜᱮ ᱱᱚᱣᱟ ᱠᱚᱫᱚ ᱵᱚᱱ ᱵᱷᱟᱭᱨᱟᱞᱮᱫ ᱠᱟᱱᱟ ᱟᱨ ᱟᱵᱚ ᱛᱮᱜᱮ ᱦᱚᱸ ᱚᱱᱟ ᱵᱚᱱ ᱪᱤᱠᱟᱹ ᱠᱟᱱᱟ, ᱵᱟᱵᱚᱱ ᱵᱷᱟᱭᱨᱟᱞᱟ ᱟᱨ ᱵᱟᱵᱚᱱ ᱚᱱᱠᱟᱱ ᱢᱟ ᱵᱟᱲᱮ᱾ ᱤᱧ ᱫᱚ ᱱᱚᱣᱟ ᱜᱤᱧ ᱢᱮᱱᱟ᱾ ᱛᱚ ᱢᱟᱹᱥᱤ ᱢᱤᱥᱮᱥ ᱠᱚ, ᱛᱮᱦᱮᱧᱟᱜ ᱵᱷᱤᱰᱤᱭᱳ ᱫᱚ ᱡᱟᱦᱟᱸ ᱛᱟᱦᱮᱸ ᱠᱟᱱ ᱚᱱᱟ ᱟᱯᱮ ᱠᱚ ᱛᱟᱞᱟᱨᱮ ᱥᱚᱫᱚᱨ ᱠᱮᱫᱟ, ᱟᱨ ᱛᱮᱦᱮᱧᱟᱜ ᱵᱷᱤᱰᱤᱭᱳ ᱫᱚᱵᱚᱱ ᱥᱚᱨᱴ ᱠᱟᱜ ᱠᱟᱱᱟ, ᱟᱨ ᱱᱚᱝᱠᱟ ᱜᱮ ᱮᱴᱟᱜ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾